ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱱᱤᱭᱩᱡᱽ ᱦᱤᱡᱩᱜ ᱠᱟᱱᱟ ᱢᱚᱢᱚᱛᱟ ᱥᱚᱨᱮᱱ ᱛᱟᱹᱠᱤᱱ ᱤᱫᱤ ᱠᱟᱛᱮ᱾ ᱛᱚ ᱥᱟᱱᱟᱢ ᱠᱚ ᱵᱚᱱ ᱵᱟᱲᱟᱭ ᱜᱮᱭᱟ ᱡᱮ ᱢᱚᱢᱚᱛᱟ ᱥᱚᱨᱮᱱ ᱛᱟᱹᱠᱤᱱ ᱥᱟᱞᱟᱜ ᱫᱚᱢᱮ ᱛᱮᱫ ᱜᱮ ᱱᱟᱦᱟᱪᱟᱨ ᱦᱩᱭ ᱟᱠᱟᱱᱟ᱾ ᱱᱚᱣᱟ ᱠᱚ ᱤᱫᱤ ᱠᱟᱛᱮ ᱢᱤᱫᱴᱟᱝ ᱠᱨᱤᱢᱤᱱᱟᱞ ᱥᱮ ᱢᱤᱫᱴᱟᱝ ᱟᱨᱳᱯᱤ ᱠᱚ ᱥᱟᱵ ᱞᱮᱫ ᱠᱤᱱᱟ᱾ ᱢᱮᱱᱠᱷᱟᱱ ᱱᱤᱛ ᱵᱟᱲᱟᱭᱚᱜ ᱠᱟᱱᱟ ᱡᱮ ᱩᱱᱠᱤᱱ ᱫᱚ ᱱᱚᱣᱟ ᱠᱮᱥ ᱨᱮ ᱡᱚᱯᱲᱟᱣ ᱵᱟᱹᱪᱩᱜ ᱠᱤᱱᱟ ᱢᱮᱱᱛᱮ, ᱥᱮ ᱵᱟᱝᱠᱤᱱ ᱛᱟᱦᱮᱸ ᱠᱟᱱᱟ ᱢᱮᱱᱛᱮ᱾ ᱛᱚ ᱱᱚᱣᱟ ᱥᱟᱱᱟᱢᱟᱜ ᱠᱟᱛᱷᱟ ᱠᱚ ᱵᱟᱲᱟᱭᱮᱱᱟ ᱢᱚᱢᱚᱛᱟ ᱥᱚᱨᱮᱱ ᱛᱟᱠᱚᱣᱟᱜ ᱯᱷᱮᱢᱮᱞᱤ ᱛᱚᱨᱚᱯ ᱠᱷᱚᱱᱟᱜ᱾ ᱛᱚ ᱞᱩᱨᱩ ᱜᱟᱹᱭ ᱚᱱᱟ ᱥᱟᱶᱛᱮ ᱠᱤᱨᱚᱱ ᱞᱟᱭᱤᱵᱷ ᱚᱯᱷᱤᱥᱤᱭᱟᱞ ᱤᱭᱩᱴᱤᱭᱩᱵ ᱪᱮᱱᱮᱞ ᱛᱟᱹᱠᱤᱱ ᱠᱤᱱ ᱯᱷᱳᱱ ᱞᱮᱫ ᱛᱟᱦᱮᱱᱮ ᱢᱚᱢᱚᱛᱟ ᱛᱟᱠᱚᱣᱟᱜ ᱯᱚᱨᱤᱵᱟᱨ ᱨᱮ, ᱟᱨ ᱚᱱᱟ ᱠᱚ ᱤᱫᱤ ᱠᱟᱛᱮ ᱪᱮᱫ ᱠᱚᱠᱚ ᱜᱟᱞᱚᱪ ᱠᱮᱫᱟ᱾ ᱛᱚ ᱫᱮᱞᱟ ᱮᱱᱠᱷᱟᱱ ᱚᱱᱟ ᱠᱚᱞ ᱨᱮᱠᱚᱨᱰᱤᱝ ᱨᱮᱱᱟᱜ ᱯᱩᱨᱟᱹ ᱠᱚᱞ ᱨᱮᱠᱚᱨᱰᱤᱝ ᱤᱧ ᱟᱸᱡᱚᱢ ᱟᱵᱚᱱ ᱠᱟᱱᱟ᱾ ᱞᱩᱨᱩ ᱜᱟᱹᱭ ᱞᱤᱧ ᱢᱮᱱᱫᱟ, ᱚᱱᱮ ᱡᱮᱴᱟ ᱤᱭᱩᱴᱤᱭᱩᱵ ᱪᱮᱱᱮᱞ ᱢᱮᱱᱟᱜ ᱠᱟᱫᱟ, ᱛᱚ ᱩᱱᱤ ᱜᱮᱞᱤᱧ ᱢᱮᱱᱫᱟ᱾ ᱟᱪᱪᱷᱟ᱾ ᱦᱮᱸ, ᱛᱚ ᱱᱚᱣᱟ ᱠᱤ ᱢᱚᱢᱚᱛᱟ ᱥᱚᱨᱮᱱᱟᱜ ᱱᱟᱢᱵᱟᱨ ᱠᱟᱱ ᱜᱮᱭᱟ? ᱦᱮᱸ, ᱢᱮᱱ ᱵᱮᱱ᱾ ᱚ, ᱦᱮᱸ᱾ ᱢᱟᱱᱮ ᱮᱠᱪᱩᱭᱮᱞᱤ ᱟᱞᱮ ᱟᱨᱠᱤ ᱠᱚᱭᱮᱠ ᱡᱚᱱ ᱞᱮ ᱢᱤᱞᱮ ᱱᱚᱝᱠᱟ ᱞᱮ ᱯᱞᱮᱱᱤᱝ ᱠᱟᱫᱟ ᱡᱮ ᱢᱚᱢᱚᱛᱟ ᱥᱚᱨᱮᱱ ᱥᱟᱞᱟᱜ ᱡᱟᱦᱟᱸᱴᱟᱜ ᱜᱷᱚᱴᱚᱱᱟ ᱦᱩᱭ ᱠᱟᱱᱟ, ᱛᱚ ᱚᱱᱟ ᱠᱷᱟᱹᱛᱤᱨ ᱛᱮ ᱩᱱᱤᱭᱟᱜ ᱯᱷᱮᱢᱮᱞᱤ ᱟᱨᱛᱷᱤᱠ ᱫᱤᱭᱮ, ᱢᱟᱱᱮ ᱯᱷᱟᱭᱱᱟᱱᱥᱤᱭᱟᱞ ᱠᱚᱱᱰᱤᱥᱚᱱ ᱠᱷᱟᱨᱟᱯ ᱜᱮᱛᱟᱭᱟ, ᱛᱚ ᱚᱱᱟ ᱠᱷᱟᱹᱛᱤᱨ ᱛᱮ ᱟᱨᱠᱤ ᱩᱱᱤ ᱛᱷᱚᱲᱟ ᱞᱮ ᱰᱳᱱᱮᱴ ᱟᱭᱟ᱾ ᱛᱚ ᱡᱟᱦᱟᱸᱭ ᱛᱤᱱᱟᱹᱜ ᱠᱚ ᱫᱟᱲᱮᱭᱟᱜ ᱠᱚ ᱚᱱᱠᱟ ᱠᱚ ᱰᱳᱱᱮᱴ ᱟᱭᱟ, ᱚᱱᱟ ᱦᱤᱥᱟᱹᱵ ᱛᱮ᱾ ᱛᱚ ᱟᱞᱮ ᱩᱱᱤᱭᱟᱜ ᱮᱠᱟᱣᱩᱱᱴ ᱱᱟᱢᱵᱟᱨ ᱟᱨ ᱯᱷᱳᱱ ᱱᱟᱢᱵᱟᱨ ᱠᱚ ᱮᱠᱴᱩ ᱟᱞᱮ ᱫᱚᱨᱠᱟᱨ ᱟᱞᱮᱭᱟ᱾ ᱟᱪᱪᱷᱟ᱾ ᱦᱮᱸ᱾ ᱟᱵᱮᱱ ᱠᱤ ᱟᱹᱞᱤᱧᱟᱜ ᱵᱷᱤᱰᱤᱭᱳ ᱠᱚᱵᱮᱱ ᱧᱮᱞ ᱵᱟᱲᱟ ᱟᱠᱟᱫ ᱜᱮᱭᱟ? ᱵᱷᱤᱰᱤᱭᱳ ᱛᱚ ᱵᱮᱥᱤ ᱧᱮᱞ ᱠᱟᱜ ᱜᱮᱭᱟ᱾ ᱟᱪᱪᱷᱟ᱾ ᱟᱪᱪᱷᱟ, ᱱᱤᱛᱚᱜ ᱚᱵᱫᱤ ᱡᱟᱦᱟᱱᱟᱜ ᱢᱟᱱᱮ ᱠᱷᱚᱵᱚᱨ ᱠᱚ ᱡᱟᱦᱟᱱᱟᱜ? ᱱᱤᱛ ᱫᱷᱟᱹᱵᱤᱡ ᱠᱷᱚᱵᱚᱨ ᱫᱚ ᱮᱭᱥᱮ ᱫᱚ ᱵᱟᱝ ᱦᱮᱡ ᱟᱠᱟᱱᱟ᱾ ᱚ, ᱥᱟᱠᱠᱟ ᱟᱫᱷᱟᱨ ᱨᱮᱜᱮ᱾ ᱟᱪᱪᱷᱟ, ᱢᱟᱱᱮ, ᱦᱮᱸ᱾ ᱢᱟᱱᱮ ᱡᱟᱦᱟᱱᱟᱜ ᱯᱷᱚᱨᱮᱱᱥᱤᱠ ᱨᱤᱯᱳᱨᱴ ᱠᱚ ᱡᱟᱦᱟᱱᱟᱜ ᱵᱟᱝ ᱦᱮᱡ ᱟᱠᱟᱱᱟ? ᱯᱳᱥᱴᱢᱚᱨᱴᱮᱢ ᱨᱤᱯᱳᱨᱴ ᱚᱱᱟ ᱠᱚ? ᱯᱳᱥᱴᱢᱚᱨᱴᱮᱢ ᱨᱤᱯᱳᱨᱴ ᱫᱚ ᱦᱮᱡ ᱟᱠᱟᱱ ᱜᱮᱭᱟ ᱠᱤ ᱤᱭᱟᱹ ᱦᱩᱭ ᱠᱟᱱᱟ, ᱮᱭᱥᱮ ᱢᱟᱨᱰᱟᱨ ᱠᱮᱥ ᱠᱟᱱᱟ, ᱨᱮᱯ ᱠᱮᱥ ᱠᱟᱱᱟ᱾ ᱦᱮᱸ, ᱦᱮᱸ᱾ ᱚᱱᱟ ᱫᱚ ᱦᱮᱡ ᱟᱠᱟᱱ ᱜᱮᱭᱟ, ᱦᱚᱞᱟ ᱜᱮ ᱦᱮᱡ ᱟᱠᱟᱱᱟ᱾ ᱟᱪᱪᱷᱟ, ᱟᱪᱪᱷᱟ᱾ ᱩᱥᱠᱮ ᱵᱟᱫ ᱟᱫᱚ ᱞᱟᱦᱟ ᱨᱮᱱᱟᱜ ᱯᱨᱚᱥᱮᱥ ᱡᱟᱦᱟᱸᱴᱟᱜ ᱠᱟᱱᱟ, ᱚᱱᱟ ᱯᱩᱪᱷᱛᱟᱪᱷ ᱜᱮ ᱦᱩᱭᱩᱜ ᱠᱟᱱᱟ ᱯᱷᱮᱢᱮᱞᱤ ᱣᱟᱞᱟ ᱥᱚᱸᱜᱮ, ᱯᱞᱟᱥ ᱨᱮ ᱡᱟᱦᱟᱸᱭ ᱠᱞᱳᱡᱽ ᱯᱷᱨᱮᱱᱰ ᱠᱚ ᱛᱟᱦᱮᱸ ᱞᱮᱱᱟ ᱩᱱᱠᱩ ᱥᱚᱸᱜᱮ ᱜᱮ᱾ ᱟᱪᱪᱷᱟ, ᱟᱪᱪᱷᱟ᱾ ᱟᱨ ᱩᱱᱤ ᱡᱮᱴᱤ ᱩᱱᱤ ᱥᱟᱵ ᱞᱮᱫᱮ ᱠᱚ ᱢᱤᱫᱴᱮᱱ, ᱩᱱᱤ ᱫᱚ ᱪᱮᱠᱟ ᱦᱩᱭᱱᱟ? ᱩᱱᱤ ᱫᱚ ᱟᱲᱟᱜ ᱠᱟᱫᱮᱭᱟ ᱠᱚ ᱚᱱᱠᱟ ᱟᱸᱡᱚᱢᱚᱜ ᱠᱟᱱ? ᱦᱮᱸ, ᱩᱱᱤ ᱫᱚ ᱮᱠᱪᱩᱭᱮᱞᱤ ᱥᱟᱨ ᱠᱮ ᱛᱚᱨ ᱨᱮ ᱠᱚ ᱥᱟᱵ ᱞᱮᱫᱮᱭᱟ᱾ ᱯᱮᱦᱞᱮ ᱤᱭᱟᱹ ᱟᱠᱟᱫ ᱛᱟᱦᱮᱸᱫ, ᱯᱮᱦᱞᱮ ᱢᱚᱛᱞᱚᱵ ᱜᱷᱚᱴᱚᱱᱟ ᱦᱩᱭ ᱴᱷᱤᱠ ᱠᱟᱱ ᱛᱟᱦᱮᱸᱫ ᱩᱱᱤ ᱥᱚᱸᱜᱮ ᱦᱚᱸ᱾ ᱦᱮᱸ, ᱵᱟᱜᱟᱞ ᱟᱛᱳ ᱨᱮᱜᱮ᱾ ᱦᱮᱸ, ᱦᱮᱸ᱾ ᱟᱫᱚ ᱱᱚᱝᱠᱟ᱾ ᱥᱚᱱᱫᱮᱦᱚᱡᱚᱱᱚᱠ᱾ ᱦᱮᱸ? ᱚᱱᱟ ᱥᱚᱱᱫᱮᱦᱚᱡᱚᱱᱚᱠ ᱠᱚ ᱥᱟᱵ ᱞᱮᱫᱮᱭᱟ᱾ ᱪᱮᱫ ᱪᱮᱠᱟᱭ? ᱢᱟᱱᱮ ᱩᱱᱤ ᱫᱚ ᱥᱚᱱᱫᱮᱦᱚ ᱡᱚᱱᱚᱠ ᱠᱚ ᱥᱟᱵ ᱠᱟᱫᱮᱭᱟ ᱠᱚ, ᱢᱟᱱᱮ ᱩᱱᱤ ᱥᱩᱫᱷᱩ ᱩᱱᱤ ᱢᱤᱫᱴᱮᱱ ᱜᱷᱚᱴᱚᱱᱟ ᱱᱚᱝᱠᱟᱭ ᱜᱷᱚᱴᱟᱣ ᱠᱟᱫᱟ ᱛᱚ᱾ ᱦᱮᱸ, ᱦᱮᱸ, ᱦᱮᱸ᱾ ᱚ, ᱟᱪᱪᱷᱟ, ᱟᱪᱪᱷᱟ᱾ ᱚᱱᱟ, ᱦᱮᱸ᱾ ᱦᱮᱸ᱾ ᱟᱪᱪᱷᱟ᱾ ᱩᱱᱤ ᱦᱚᱸ ᱥᱟᱢᱤᱞ ᱛᱟᱦᱮᱸ ᱞᱮᱱᱟ, ᱟᱡ ᱛᱮᱜᱮ ᱢᱮᱱᱫᱟᱭ ᱠᱤ, ᱯᱮᱦᱞᱮ ᱡᱤᱞᱤᱧ ᱥᱟᱢᱤᱞᱟ, ᱛᱚ ᱯᱷᱤᱨ ᱤᱧ ᱦᱮᱡ ᱮᱱᱟ᱾ ᱟᱫᱚ ᱦᱮᱸ᱾ ᱢᱟᱱᱮ ᱱᱚᱣᱟᱴᱟᱜ ᱟᱯᱮᱭᱟᱜ ᱡᱟᱦᱟᱸᱴᱟᱜ ᱡᱚᱛᱚ ᱦᱩᱭ ᱠᱟᱱᱟ ᱱᱚᱣᱟ ᱨᱤᱥᱮᱱᱴ ᱠᱮᱥ, ᱱᱚᱣᱟ ᱨᱮᱦᱚᱸ ᱥᱟᱢᱤᱞ ᱛᱟᱦᱮᱸ ᱠᱟᱱᱟᱭ? ᱱᱤᱭᱟᱹ ᱨᱮᱫᱚ ᱥᱟᱢᱤᱞ ᱫᱚ ᱵᱟᱝ ᱛᱟᱦᱮᱸ ᱞᱮᱱᱟ, ᱢᱮᱱᱫᱟᱭ ᱛᱚ, ᱱᱤᱭᱟᱹ ᱨᱮᱫᱚ ᱥᱟᱢᱤᱞ ᱫᱚ ᱵᱟᱹᱱᱩᱧᱟ, ᱵᱷᱟᱞᱮ ᱯᱮᱦᱞᱮᱧ ᱠᱨᱟᱭᱤᱢ ᱠᱟᱫᱟ, ᱥᱮᱢ ᱠᱮᱥ ᱜᱮ, ᱡᱮᱞᱤᱧ ᱛᱟᱦᱮᱸ ᱠᱟᱱᱟ, ᱞᱮᱠᱤᱱ ᱱᱤᱭᱟᱹ ᱨᱮᱫᱚ ᱥᱟᱢᱤᱞ ᱫᱚ ᱵᱟᱹᱱᱩᱧᱟ ᱚᱱᱠᱟ ᱜᱮ᱾ ᱟᱪᱪᱷᱟ, ᱫᱤᱭᱮ ᱠᱚ ᱟᱲᱟᱜ ᱠᱟᱫᱮᱭᱟ? ᱟᱲᱟᱜ ᱫᱚ ᱵᱟᱝ, ᱚᱸᱰᱮ ᱜᱮ ᱦᱮᱱᱟᱭᱟ ᱛᱷᱟᱱᱟ ᱨᱮᱜᱮ᱾ ᱟᱪᱪᱷᱟ᱾ ᱦᱮᱸ, ᱛᱚ ᱩᱱᱤᱭᱟᱜ ᱤᱭᱟᱹ ᱠᱷᱚᱱ ᱢᱟᱱᱮ ᱯᱚᱠᱮᱴ ᱠᱷᱚᱱ ᱢᱚᱛᱚ ᱠᱚ ᱧᱟᱢ ᱠᱟᱫᱟ ᱠᱚ, ᱛᱚ ᱦᱮᱸ, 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 ᱦᱮᱸ᱾ ᱦᱮᱸ, ᱚᱱᱟ ᱟᱫᱚ ᱡᱟᱦᱟᱸ ᱛᱮ ᱠᱷᱚᱱᱟᱜ ᱟᱨᱠᱤ ᱚᱱᱟ ᱯᱷᱤᱝᱜᱟᱨ ᱯᱨᱤᱱᱴ ᱠᱚ ᱣᱟᱜᱮᱨᱟ ᱵᱟᱝ ᱢᱮᱪᱚᱜ ᱠᱟᱱ ᱛᱟᱦᱮᱸᱱᱟ᱾ ᱟᱪᱪᱷᱟ, ᱵᱟᱝ ᱢᱮᱪᱚᱜ ᱠᱟᱱᱟ᱾ ᱚ, ᱟᱪᱪᱷᱟ, ᱟᱪᱪᱷᱟ᱾ ᱟᱪᱪᱷᱟ᱾ ᱛᱚ ᱦᱮᱸ ᱢᱟ, ᱡᱟᱭᱦᱳᱠ, ᱟᱫᱚ ᱚᱱᱟᱜᱮ ᱟᱨᱠᱤ ᱟᱞᱮ ᱞᱮ ᱢᱮᱱ ᱡᱚᱝ ᱫᱟ ᱡᱮ ᱛᱷᱚᱲᱟ ᱞᱮ ᱰᱳᱱᱮᱴ ᱠᱟᱛᱮ ᱛᱷᱚᱲᱟ ᱞᱮ ᱦᱮᱞᱯ ᱠᱮᱭᱟᱞᱮ ᱟᱨᱠᱤ᱾ ᱟᱪᱪᱷᱟ, ᱴᱷᱤᱠ ᱜᱮᱭᱟ᱾ ᱦᱮᱸ, ᱛᱚ ᱟᱵᱮᱱ ᱫᱚ ᱛᱟᱦᱚᱞᱮ ᱚᱠᱚᱭ ᱠᱟᱱᱟ ᱵᱮᱱ ᱩᱱᱤ ᱨᱮᱱ ᱫᱚ? ᱤᱧ ᱫᱚ, ᱢᱟᱱᱮ, ᱤᱧ ᱵᱤᱡᱚᱭ ᱱᱟᱱᱟ ᱠᱟᱱᱟ ᱥᱮ, ᱩᱱᱤ ᱨᱮᱱ ᱜᱤᱫᱽᱨᱟᱹ ᱜᱮ ᱠᱟᱹᱱᱟᱹᱧ᱾ ᱚ, ᱟᱪᱪᱷᱟ, ᱢᱟᱱᱮ ᱟᱢ ᱫᱚ ᱩᱱᱤ ᱨᱮᱱ ᱫᱟᱫᱟ ᱥᱮ ᱵᱷᱟᱭ ᱥᱮ ᱚᱠᱚᱭ ᱠᱟᱱᱟᱢ? ᱤᱧ ᱫᱚ ᱫᱟᱫᱟ ᱠᱟᱹᱱᱟᱹᱧ᱾ ᱟᱪᱪᱷᱟ, ᱫᱟᱫᱟ ᱠᱟᱱᱟᱢ᱾ ᱟᱢᱟᱜ ᱧᱩᱛᱩᱢ ᱫᱚ ᱪᱮᱫ ᱠᱟᱱ ᱛᱟᱢᱟ? ᱤᱧᱟᱹᱜ ᱧᱩᱛᱩᱢ ᱫᱚ ᱨᱟᱦᱩᱞ᱾ ᱟᱪᱪᱷᱟ, ᱨᱟᱦᱩᱞ ᱪᱮᱫ ᱯᱩᱨᱟᱹ ᱧᱩᱛᱩᱢ? ᱨᱟᱦᱩᱞ ᱴᱩᱰᱩ᱾ ᱟᱪᱪᱷᱟ, ᱨᱟᱦᱩᱞ ᱴᱩᱰᱩ᱾ ᱟᱪᱪᱷᱟ, ᱛᱚ ᱩᱱᱤ ᱡᱟᱦᱟᱸᱭᱴᱟᱜ ᱢᱚᱢᱚᱛᱟ ᱥᱚᱨᱮᱱ ᱟᱡ ᱜᱚᱜᱚ ᱠᱟᱱᱟᱭ, ᱛᱚ ᱩᱱᱤ ᱥᱟᱛᱮ ᱜᱟᱞᱢᱟᱨᱟᱣ ᱜᱟᱱᱚᱜᱼᱟ ᱱᱤᱛᱚᱜ? ᱦᱮᱸ, ᱱᱤᱛᱚᱜ ᱜᱟᱱᱚᱜ ᱜᱮᱭᱟ᱾ ᱦᱮᱸ, ᱛᱟᱦᱞᱮ ᱮᱢᱟᱭ ᱵᱮᱱ ᱥᱮ ᱮᱠᱴᱩ᱾ ᱦᱮᱞᱳ, ᱦᱮᱞᱳ᱾ ᱦᱮᱸ, ᱦᱮᱞᱳ᱾ ᱛᱚ, ᱡᱚᱦᱟᱨ ᱜᱮ ᱜᱚᱜᱚ, ᱟᱞᱮ ᱫᱚ ᱤᱭᱟᱹ ᱠᱷᱚᱱ ᱞᱮ ᱢᱮᱱᱫᱟ, ᱚᱱᱮ ᱡᱟᱦᱟᱸᱴᱟᱜ ᱤᱭᱩᱴᱤᱭᱩᱵ ᱨᱮ ᱵᱷᱤᱰᱤᱭᱳ ᱠᱚᱞᱮ ᱵᱮᱱᱟᱣ ᱵᱟᱲᱟᱭᱟ ᱛᱚ, ᱟᱫᱚ ᱱᱚᱣᱟ ᱠᱚ ᱟᱯᱮᱭᱟᱜ ᱡᱟᱦᱟᱸᱴᱟᱜ ᱜᱷᱚᱴᱚᱱᱟ ᱦᱩᱭ ᱠᱟᱱᱟ, ᱛᱚ ᱵᱤᱴᱤ ᱥᱟᱛᱮ ᱦᱩᱭ ᱠᱟᱱᱟ, ᱛᱚ ᱚᱱᱟᱞᱮ ᱧᱮᱞ ᱠᱮᱫᱟᱞᱮ᱾ ᱟᱫᱚ ᱱᱚᱣᱟ ᱦᱚᱸ ᱛᱷᱚᱲᱟ ᱛᱷᱚᱲᱟ ᱞᱮ ᱠᱷᱚᱵᱚᱨ ᱞᱮ ᱧᱟᱢ ᱠᱮᱫᱟ ᱡᱮ ᱢᱟᱱᱮ ᱴᱟᱠᱟ ᱯᱚᱭᱥᱟ ᱫᱤᱠ ᱫᱤᱭᱮ ᱛᱷᱚᱲᱟ ᱯᱮ ᱤᱭᱟᱹ ᱜᱮᱭᱟ, ᱠᱚᱢᱡᱳᱨᱤ ᱜᱮᱭᱟ᱾ ᱟᱫᱚ ᱟᱞᱮ ᱟᱨᱠᱤ ᱞᱮ ᱢᱮᱱᱫᱟ ᱡᱮ ᱟᱯᱮ ᱟᱨᱠᱤ ᱛᱷᱚᱲᱟ ᱮᱢ ᱠᱟᱛᱮ ᱟᱯᱮ ᱞᱮ ᱡᱟ ᱛᱤᱱᱟᱹᱜ ᱞᱮ ᱫᱟᱲᱮᱭᱟᱜᱼᱟ ᱟᱨᱠᱤ ᱩᱱᱟᱹᱜ ᱜᱟᱱ ᱞᱮ ᱥᱟᱦᱟᱡᱽᱡᱚ ᱯᱮᱭᱟ ᱞᱮ᱾ ᱟᱨᱚ ᱡᱩᱫᱤ ᱡᱟᱦᱟᱸᱭ ᱠᱚᱠᱚ ᱫᱟᱲᱮᱭᱟᱜ ᱠᱷᱟᱡ, ᱛᱚ ᱚᱱᱟ ᱠᱷᱟᱹᱛᱤᱨ ᱛᱮ ᱟᱨᱠᱤ ᱢᱟᱱᱮ ᱟᱵᱮᱱᱟᱜ ᱡᱩᱫᱤ ᱮᱠᱟᱣᱩᱱᱴ ᱱᱟᱢᱵᱟᱨ ᱠᱚ ᱡᱩᱫᱤ ᱛᱟᱦᱮᱱ ᱠᱷᱟᱡ, ᱛᱟᱦᱚᱞᱮ ᱚᱱᱟ ᱠᱚ ᱵᱮᱱ ᱮᱢᱚᱜᱼᱟ, ᱛᱟᱦᱚᱞᱮ ᱚᱱᱟ ᱨᱮ ᱟᱞᱮ ᱞᱮ ᱠᱩᱞ ᱟᱞᱮ ᱟᱨᱠᱤ᱾ ᱟᱨ ᱡᱟᱦᱟᱸᱭ ᱠᱚ ᱢᱮᱱᱟᱜ ᱠᱚᱣᱟ, ᱡᱟᱦᱟᱸᱭ ᱠᱚ ᱡᱩᱫᱤ ᱠᱚ ᱠᱩᱞ ᱠᱷᱟᱡ, ᱛᱟᱦᱚᱞᱮ ᱚᱱᱠᱟ ᱵᱷᱤᱰᱤᱭᱳ ᱵᱮᱱᱟᱣ ᱠᱟᱛᱮ ᱢᱤᱫᱴᱮᱱ ᱚᱱᱠᱟ ᱞᱮ ᱟᱨᱠᱤ ᱰᱳᱱᱮᱴ ᱞᱮ ᱵᱮᱱᱟᱣ ᱞᱮ ᱢᱮᱱ ᱠᱟᱫᱟ, ᱢᱟᱱᱮ ᱚᱱᱠᱟ ᱞᱮ ᱢᱮᱱ ᱡᱚᱝ ᱠᱟᱫᱟ᱾ ᱟᱪᱪᱷᱟ᱾ ᱟᱪᱪᱷᱟ᱾ ᱚᱠᱟᱨᱮ? ᱚᱠᱟᱨᱮ? ᱟᱞᱮ ᱫᱚ ᱤᱭᱟᱹ ᱨᱮᱱ ᱠᱟᱱᱟᱞᱮ, ᱳᱭᱮᱥᱴ ᱵᱮᱝᱜᱚᱞ ᱨᱮᱱ ᱠᱟᱱᱟᱞᱮ᱾ ᱳᱭᱮᱥᱴ ᱵᱮᱝᱜᱚᱞ? ᱦᱮᱸ᱾ ᱟᱪᱪᱷᱟ᱾ ᱴᱷᱤᱠᱟᱹᱱ ᱜᱮᱭᱟ, ᱦᱮᱱᱟᱜ ᱜᱮᱭᱟ᱾ ᱛᱟᱦᱚᱞᱮ, ᱠᱤᱨᱚᱱ, ᱠᱤᱨᱚᱱ, ᱦᱮᱞᱳ, ᱠᱤᱨᱚᱱ᱾ ᱦᱮᱸ, ᱦᱮᱸ᱾ ᱟᱢᱟᱜ ᱚᱱᱟ ᱱᱟᱢᱵᱟᱨ ᱜᱮ ᱛᱚ WhatsApp? ᱱᱤᱭᱟᱹ ᱱᱟᱢᱵᱟᱨ ᱜᱮ WhatsApp ᱢᱮᱱᱟᱜᱼᱟ, ᱛᱟᱦᱚᱞᱮ ᱱᱤᱭᱟᱹ ᱱᱟᱢᱵᱟᱨ ᱜᱮ ᱡᱚᱛᱚᱣᱟᱜ ᱠᱩᱞ ᱯᱮ᱾ ᱱᱚᱣᱟ ᱱᱟᱢᱵᱟᱨ ᱜᱮ ᱡᱚᱛᱚ ᱠᱤᱪᱷᱩ ᱠᱩᱞ ᱯᱮ, ᱟᱨ ᱧᱩᱛᱩᱢ ᱠᱚ ᱦᱚᱸ ᱴᱷᱤᱠ ᱴᱷᱟᱠ ᱠᱩᱞ ᱯᱮ, IFSC code ᱠᱚ ᱡᱚᱛᱚ ᱜᱮ᱾ ᱟᱪᱪᱷᱟ᱾ ᱦᱮᱸ᱾ ᱦᱮᱸ ᱛᱚ, ᱴᱷᱤᱠ ᱜᱮᱭᱟ᱾ ᱦᱮᱸ, ᱟᱨ ᱡᱟᱦᱟᱱᱟᱜ ᱥᱟᱦᱟᱡᱽᱡᱚ ᱯᱮ ᱧᱟᱢᱮᱫ ᱠᱟᱱ ᱜᱮᱭᱟ ᱚᱱᱛᱮ ᱠᱷᱚᱡ? ᱜᱚᱲᱚ ᱥᱚᱯᱚᱦᱚᱫ? ᱵᱟᱝ, ᱱᱤᱛᱚᱜ ᱫᱚ ᱵᱟᱝ ᱧᱟᱢ ᱠᱟᱱᱟ ᱪᱮᱫ ᱦᱚᱸ, ᱟᱹᱣᱨᱤᱭᱟᱜᱼᱟ᱾ ᱟᱪᱪᱷᱟ, ᱟᱪᱪᱷᱟ, ᱴᱷᱤᱠ ᱜᱮᱭᱟ, ᱛᱟᱦᱚᱞᱮ ᱚᱠᱚᱭᱟᱜ ᱨᱮᱞᱮ ᱠᱩᱞᱟ ᱛᱟᱦᱚᱞᱮ, ᱚᱱᱟ ᱮᱠᱴᱩ ᱞᱟᱹᱭᱟ ᱦᱟᱸᱜ᱾ ᱮᱠᱟᱣᱩᱱᱴ ᱰᱤᱴᱮᱞᱥ ᱦᱟᱸᱜ ᱠᱩᱞ ᱯᱮ ᱛᱟᱦᱚᱞᱮ᱾ ᱦᱮᱸ᱾ ᱦᱮᱸ᱾ ᱟᱪᱪᱷᱟ, ᱴᱷᱤᱠ ᱜᱮᱭᱟ᱾ ᱦᱮᱸ᱾ ᱦᱮᱸ᱾ ᱴᱷᱤᱠ᱾ ᱟᱵᱮᱱᱟᱜ ᱵᱮᱱ ᱠᱩᱞ ᱞᱮᱠᱷᱟᱡ ᱵᱷᱟᱜᱮ ᱦᱩᱭᱩᱜᱼᱟ᱾ ᱦᱮᱞᱳ᱾ ᱦᱮᱞᱳ᱾ ᱟᱪᱪᱷᱟ, ᱦᱮᱸ᱾ ᱦᱮᱸ, ᱢᱮᱱᱫᱟᱹᱧ ᱡᱮ ᱢᱚᱢᱚᱛᱟ ᱥᱚᱨᱮᱱ ᱟᱡ ᱜᱚᱜᱚᱣᱟᱜ ᱠᱤ ᱮᱠᱟᱣᱩᱱᱴ ᱱᱟᱢᱵᱟᱨ ᱢᱮᱱᱟᱜ ᱠᱟᱫᱟ? ᱦᱮᱸ, ᱦᱮᱱᱟᱜ ᱠᱟᱫᱟ ᱜᱮᱭᱟ᱾ ᱦᱮᱸ, ᱛᱟᱦᱚᱞᱮ ᱩᱱᱤᱭᱟᱜ ᱜᱮᱵᱮᱱ ᱠᱩᱞ ᱞᱮᱠᱷᱟᱡ ᱵᱷᱟᱜᱮ ᱦᱩᱭᱩᱜᱼᱟ᱾ ᱴᱷᱤᱠ, ᱴᱷᱤᱠ᱾ ᱟᱨ ᱩᱱᱠᱩ ᱫᱚᱠᱚ ᱛᱤᱱᱟᱹᱜ ᱯᱷᱮᱢᱮᱞᱤ ᱟᱠᱚ? ᱮᱢᱱᱤ ᱱᱚᱣᱟ ᱫᱚ ᱟᱞᱮ ᱟᱨᱠᱤ ᱯᱟᱨᱥᱚᱱᱟᱞ ᱵᱟᱲᱟᱭ ᱥᱟᱱᱟ ᱞᱮᱭᱟ᱾ ᱦᱮᱸ, ᱚᱱᱟ ᱢᱟ ᱴᱷᱤᱠ, ᱞᱮᱠᱤᱱ ᱪᱮᱫ ᱢᱮᱱᱫᱟ, ᱵᱟᱝᱜᱟᱞ ᱠᱷᱚᱱ ᱮᱢ ᱢᱮᱱᱫᱟ? ᱦᱮᱸ, ᱵᱟᱝᱜᱟᱞ ᱠᱷᱚᱱ ᱞᱤᱧ ᱢᱮᱱᱫᱟ᱾ ᱟᱵᱮᱱ ᱤᱭᱩᱴᱤᱭᱩᱵ ᱨᱮᱵᱮᱱ ᱥᱟᱨᱪᱟ ᱞᱩᱲᱩ ᱜᱟᱹᱭ, ᱧᱮᱞᱟᱵᱮᱱ ᱦᱟᱸᱜ, ᱟᱹᱞᱤᱧ ᱵᱮᱱ ᱧᱮᱞ ᱧᱟᱢ ᱞᱤᱧᱟ, ᱟᱹᱞᱤᱧᱟᱜ ᱡᱚᱛᱚ ᱨᱚᱠᱚᱢ ᱵᱷᱤᱰᱤᱭᱳ ᱜᱮ ᱦᱮᱱᱟᱜ ᱠᱟᱫᱟ᱾ ᱦᱮᱞᱳ᱾ ᱦᱮᱸ, ᱟᱵᱮᱱ ᱧᱮᱞ ᱵᱮᱱ ᱥᱟᱨᱪᱟ ᱞᱩᱲᱩ ᱜᱟᱹᱭ, ᱱᱚᱣᱟ ᱧᱟᱢ ᱟᱵᱮᱱ᱾ ᱟᱨ ᱱᱚᱣᱟᱴᱟᱜ ᱡᱟᱦᱟᱸᱴᱟᱜ ᱱᱟᱢᱵᱟᱨ ᱛᱮ ᱯᱷᱳᱱ ᱪᱟᱞᱟᱣ ᱟᱠᱟᱱ, ᱚᱱᱟᱴᱟᱜ ᱱᱟᱢᱵᱟᱨ ᱨᱮᱜᱮ ᱦᱳᱣᱟᱴᱥᱮᱯ ᱢᱮᱱᱟᱜ ᱠᱟᱫᱟ, ᱚᱱᱟ ᱨᱮᱜᱮ ᱮᱠᱟᱣᱩᱱᱴ ᱠᱚ ᱚᱱᱟ ᱠᱚ ᱵᱮᱱ ᱠᱩᱞᱟ᱾ ᱱᱟᱢᱵᱟᱨ ᱵᱮᱱ ᱠᱩᱞ ᱞᱮᱠᱷᱟᱡ ᱦᱚᱸ ᱜᱟᱱᱚᱜ ᱜᱮᱭᱟ, ᱟᱨ ᱚᱱᱟ ᱯᱷᱳᱴᱳ ᱠᱟᱛᱮ ᱵᱮᱱ ᱠᱩᱞ ᱞᱮᱠᱷᱟᱡ ᱦᱚᱸ ᱜᱟᱱᱚᱜ ᱜᱮᱭᱟ᱾ ᱯᱷᱳᱴᱳ ᱠᱟᱛᱮ ᱜᱮ ᱠᱩᱞ ᱵᱮᱱ, ᱟᱨ ᱧᱩᱛᱩᱢ ᱠᱚ ᱴᱷᱤᱠ ᱴᱷᱟᱠ ᱚᱱᱟ ᱠᱚ ᱠᱩᱞ ᱵᱮᱱ, ᱢᱳᱵᱟᱭᱤᱞ ᱱᱟᱢᱵᱟᱨ ᱠᱚ, ᱴᱷᱤᱠ ᱜᱮᱭᱟ? ᱟᱪᱪᱷᱟ, ᱟᱪᱪᱷᱟ, ᱟᱪᱪᱷᱟ᱾ ᱦᱮᱸ᱾ ᱴᱷᱤᱠ ᱠᱟᱱ ᱜᱮᱭᱟ᱾ ᱦᱮᱸ᱾ ᱟᱨ ᱟᱹᱞᱤᱧ ᱦᱟᱸᱜ ᱢᱤᱫ ᱫᱷᱟᱣ ᱮᱢᱱᱤ ᱟᱨᱠᱤ ᱢᱮᱥᱮᱡᱽ ᱠᱚ ᱵᱚᱞᱚᱜ ᱜᱮᱭᱟ, ᱚᱱᱟ ᱢᱳᱵᱟᱭᱤᱞ ᱱᱟᱢᱵᱟᱨ ᱮᱰ ᱜᱮᱭᱟ ᱚᱱᱟ ᱵᱮᱝᱠ ᱨᱮ? ᱚᱱᱟ ᱢᱳᱵᱟᱭᱤᱞ ᱱᱟᱢᱵᱟᱨ ᱫᱚ ᱮᱰ ᱦᱮᱱᱟᱜ ᱪᱚ ᱵᱟᱹᱱᱩᱜ ᱪᱚ, ᱚᱱᱟ ᱫᱚ ᱠᱩᱞᱤ ᱦᱩᱭᱩᱜᱼᱟ᱾ ᱛᱟᱦᱞᱮ ᱟᱨᱠᱤ ᱚᱱᱠᱟᱱᱟᱜ ᱢᱤᱫᱴᱮᱱ ᱫᱮᱱ, ᱡᱟᱦᱟᱸᱴᱟᱜ ᱨᱮ ᱢᱳᱵᱟᱭᱤᱞ ᱱᱟᱢᱵᱟᱨ ᱮᱰ ᱜᱮᱭᱟ, ᱠᱟᱨᱚᱱ ᱢᱤᱫ ᱫᱷᱟᱣ ᱵᱷᱮᱨᱤᱯᱷᱟᱭ ᱞᱟᱹᱜᱤᱫ ᱤᱧ ᱦᱚᱭᱛᱳ ᱯᱟᱥᱮᱡ ᱛᱷᱚᱲᱟᱧ ᱠᱩᱞ ᱧᱚᱜ ᱟᱹᱧ, ᱟᱫᱚ ᱪᱟᱞᱟᱜ ᱠᱟᱱᱟ ᱥᱮ ᱵᱟᱝ, ᱥᱤᱭᱳᱨ ᱜᱮᱭᱟ ᱥᱮ ᱵᱟᱝ, ᱟᱫᱚ ᱛᱟᱨᱯᱚᱨ ᱚᱱᱟ ᱜᱮᱞᱤᱧ ᱚᱸᱰᱮ ᱞᱤᱧ ᱵᱟᱹᱭᱥᱟᱹᱣ ᱩᱛᱟᱹᱨᱟ ᱮᱠᱫᱚᱢ ᱯᱩᱨᱟᱹ ᱤᱭᱟᱹ ᱨᱮ᱾ ᱦᱮᱸ᱾ ᱟᱨ ᱠᱷᱟᱱ ᱱᱚᱝᱠᱟ ᱜᱩᱞ ᱢᱟᱞᱟ ᱨᱮ ᱮᱴᱟᱜ ᱨᱮ ᱪᱟᱞᱟᱜᱼᱟ ᱦᱟᱸᱜ᱾ ᱚᱱᱟ ᱤᱱᱯᱷᱚᱨᱢᱮᱥᱚᱱ ᱦᱟᱛᱟᱣ ᱠᱟᱛᱮ ᱱᱚᱰᱮ ᱱᱚᱛᱮ ᱠᱩᱞᱤ ᱠᱮᱫᱮ ᱜᱤᱧ ᱩᱱᱤ᱾ ᱦᱮᱸ, ᱦᱮᱸ᱾ ᱱᱚᱛᱮ ᱠᱷᱚᱱ ᱠᱚᱞ ᱨᱤᱴᱟᱨᱱ ᱠᱮᱫ ᱜᱤᱧ ᱛᱟᱦᱚᱞᱮ ᱠᱷᱟᱱ, ᱴᱷᱤᱠ ᱥᱮ? ᱦᱮᱸ, ᱦᱮᱸ, ᱦᱮᱸ᱾ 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 ᱟᱪᱪᱷᱟ, ᱴᱷᱤᱠ ᱜᱮᱭᱟ᱾ ᱮᱠᱟᱣᱩᱱᱴ ᱨᱮ ᱢᱳᱵᱟᱭᱤᱞ ᱱᱚᱢᱵᱚᱨ ᱤᱧ ᱮᱢᱟ᱾ ᱦᱮᱸ᱾ ᱟᱢᱟᱜ ᱮᱠᱟᱣᱩᱱᱴ ᱨᱮ ᱢᱚᱛᱞᱚᱵ ᱢᱳᱵᱟᱭᱤᱞ ᱱᱚᱢᱵᱚᱨ ᱨᱮᱡᱤᱥᱴᱟᱨ ᱢᱮᱱᱟᱜᱼᱟ? ᱮᱠᱟᱣᱩᱱᱴ ᱱᱚᱢᱵᱚᱨ ᱨᱮ᱾ ᱮᱠᱟᱣᱩᱱᱴ ᱱᱚᱢᱵᱚᱨ ᱨᱮ᱾ ᱵᱮᱝᱠ ᱤᱭᱟᱹ ᱦᱮᱱᱟᱜᱼᱟ, ᱯᱟᱥᱵᱩᱠ ᱦᱮᱱᱟᱜᱼᱟ? ᱟᱪᱪᱷᱟ, ᱚᱱᱟ ᱨᱮᱜᱮ ᱯᱟᱛᱟ ᱪᱟᱞᱟᱜ ᱚᱠᱟᱴᱟᱜ ᱱᱚᱢᱵᱚᱨ ᱠᱟᱱᱟ᱾ ᱱᱮᱥᱱᱟᱞ ᱵᱮᱝᱠ ᱨᱮᱱᱟᱜ ᱵᱮᱱ ᱮᱢᱟ, ᱦᱮᱸ, ᱴᱷᱤᱠ ᱜᱮᱭᱟ? ᱟᱪᱪᱷᱟ, ᱴᱷᱤᱠ ᱜᱮᱭᱟ᱾ ᱦᱮᱸ, ᱱᱮᱥᱱᱟᱞ ᱵᱮᱝᱠ᱾ ᱱᱚᱝᱠᱟ ᱢᱟᱱᱮ ᱜᱨᱟᱢᱤᱱ ᱵᱟᱞᱟ ᱵᱮᱝᱠ ᱫᱚ ᱵᱟᱝ, ᱛᱚ ᱱᱮᱥᱱᱟᱞ ᱵᱮᱝᱠ᱾ ᱦᱮᱸ᱾ ᱥᱴᱮᱴ ᱵᱮᱝᱠ ᱠᱚ? ᱦᱮᱸ, ᱵᱚᱨᱚᱫᱟ ᱵᱮᱝᱠ, ᱚᱱᱠᱟᱱᱟᱜ ᱡᱟᱦᱟᱱᱟᱜ ᱱᱮᱥᱱᱟᱞ ᱵᱮᱝᱠ ᱠᱚ᱾ ᱥᱴᱮᱴ ᱵᱮᱝᱠ, ᱱᱮᱥᱱᱟᱞ ᱵᱮᱝᱠ᱾ ᱴᱷᱤᱠ ᱠᱟᱱ ᱜᱮᱭᱟ ᱵᱚᱭᱦᱟ, ᱟᱨ ᱪᱮᱫ? ᱴᱷᱤᱠ, ᱴᱷᱤᱠ ᱜᱮᱭᱟ᱾ ᱢᱟ᱾ ᱦᱮᱸ, ᱦᱮᱸ, ᱟᱨ ᱟᱵᱮᱱ ᱡᱩᱫᱤ ᱟᱵᱮᱱ ᱢᱤᱫ ᱫᱷᱟᱣ ᱵᱮᱱ ᱧᱮᱞᱟ ᱥᱟᱨᱪ ᱠᱟᱛᱮ ᱤᱭᱩᱴᱤᱭᱩᱵ ᱨᱮ, ᱦᱮᱸ᱾ ᱦᱮᱸ, ᱧᱮᱞ ᱠᱤᱫᱟᱹᱧ ᱱᱤᱛᱚᱜ᱾ ᱚ᱾ ᱟᱪᱪᱷᱟ, ᱴᱷᱤᱠ ᱜᱮᱭᱟ ᱦᱟᱸᱜ᱾ ᱟᱨ ᱦᱟᱸᱜ ᱚᱱᱟ ᱱᱟᱢᱵᱟᱨ ᱛᱟᱦᱚᱞᱮ ᱠᱩᱞ ᱢᱮ ᱦᱟᱸᱜ, ᱟᱨ ᱟᱞᱮ ᱞᱤᱝᱠ ᱦᱚᱸᱞᱮ ᱠᱩᱞ ᱟᱢᱟ ᱡᱮ ᱦᱮᱸ, ᱱᱚᱝᱠᱟ ᱢᱤᱫᱴᱮᱱ ᱞᱮ ᱵᱷᱤᱰᱤᱭᱳ ᱞᱮ ᱵᱮᱱᱟᱣ ᱟᱠᱟᱫᱟ ᱥᱟᱹᱨᱤᱜᱮ, ᱱᱚᱝᱠᱟ᱾ ᱴᱷᱤᱠ ᱜᱮᱭᱟ? ᱦᱮᱸ, ᱦᱮᱸ᱾ ᱱᱚᱣᱟ ᱛᱟᱭᱚᱢ ᱢᱤᱫ ᱫᱤᱱ ᱦᱩᱭᱱᱟ, ᱢᱮᱱᱠᱷᱟᱱ ᱡᱟᱦᱟᱸ ᱞᱮᱠᱟᱱᱟᱜ ᱵᱮᱝᱠ ᱮᱠᱟᱣᱩᱱᱴ ᱱᱟᱢᱵᱟᱨ ᱵᱟᱝ ᱠᱚ ᱵᱷᱮᱡᱟ ᱟᱠᱟᱫᱟ᱾ ᱡᱩᱫᱤ ᱠᱚ ᱵᱷᱮᱡᱟᱭ ᱠᱷᱟᱱ ᱚᱵᱚᱥᱥᱳᱭ ᱥᱟᱦᱟᱡᱽᱡᱚ ᱥᱮ ᱜᱚᱲᱚ ᱵᱚᱱ ᱮᱢᱟ, ᱟᱨ ᱡᱩᱫᱤ ᱵᱟᱝ ᱠᱚ ᱵᱷᱮᱡᱟᱭ ᱠᱷᱟᱱ ᱪᱮᱫ ᱵᱚᱱ ᱪᱤᱠᱟᱹ ᱫᱟᱲᱮᱭᱟᱜᱼᱟ, ᱠᱚᱢᱮᱱᱴ ᱟᱛᱮᱫ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾